ᱡᱚᱛᱚ ᱠᱚ ᱡᱤᱥᱩ ᱢᱟᱨᱟᱝ᱾ ᱟᱛᱢᱟ ᱡᱤᱭᱚᱱ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱫᱮᱞᱟ, ᱱᱚᱣᱟ ᱵᱷᱤᱰᱤᱭᱳ ᱮᱦᱚᱵ ᱞᱟᱦᱟᱨᱮ ᱠᱨᱩᱥ ᱨᱮᱭᱟᱜ ᱪᱤᱱ ᱵᱚᱱ ᱵᱮᱱᱟᱣᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱡᱚᱛᱚ ᱠᱚ ᱡᱤᱥᱩ ᱢᱟᱨᱟᱝ᱾ ᱛᱮᱦᱮᱧ ᱨᱩᱣᱟᱹᱜ ᱨᱮ, ᱦᱟᱹᱥᱩ ᱨᱮ, ᱠᱚᱥᱴᱚ ᱨᱮ ᱢᱮᱱᱟᱜ ᱯᱮ, ᱜᱷᱟᱨᱚᱸᱡᱽ ᱨᱮ ᱵᱮᱥᱩᱞᱩᱠ, ᱡᱩᱨᱤᱯᱟᱹᱨᱤ ᱛᱟᱞᱟᱨᱮ ᱵᱮᱥᱩᱞᱩᱠ, ᱧᱩ ᱵᱩᱞᱩᱜ, ᱞᱩᱪᱟᱹ ᱞᱟᱢᱚᱴ, ᱟᱭᱢᱟ ᱞᱮᱠᱟᱱᱟᱜ ᱵᱟᱹᱲᱤᱡᱟᱜ ᱨᱮ ᱢᱮᱱᱟᱜ ᱯᱮ, ᱛᱮᱦᱮᱧ ᱜᱷᱟᱨᱚᱸᱡᱽ ᱨᱮ ᱢᱮᱫ ᱫᱟᱜ ᱡᱚᱨᱚ ᱛᱮᱜᱮ ᱠᱚ ᱛᱟᱦᱮᱱ ᱠᱟᱱ ᱫᱤᱱᱟᱹᱢ ᱦᱤᱞᱳᱜ, ᱟᱯᱮ ᱥᱟᱱᱟᱢ ᱠᱚ ᱞᱟᱹᱜᱤᱫ ᱤᱧ ᱟᱯᱮᱧ ᱵᱤᱱᱛᱤ ᱟᱯᱮ ᱠᱟᱱᱟ᱾ ᱛᱮᱦᱮᱧ ᱥᱚᱱᱚᱛ ᱵᱟᱭᱵᱮᱞ ᱯᱩᱛᱷᱤ ᱠᱷᱚᱱ ᱟᱯᱮ ᱢᱤᱢᱤᱫ ᱠᱚᱧ ᱵᱟᱰᱟᱭ ᱦᱚᱪᱚ ᱯᱮᱭᱟ, ᱪᱮᱫᱟᱜ ᱛᱮᱦᱮᱧ ᱦᱟᱸᱰᱮ ᱱᱟᱰᱮ ᱯᱮ ᱪᱟᱞᱟᱣ ᱵᱟᱲᱟᱭ ᱠᱟᱱᱟ, ᱦᱟᱸᱰᱮ ᱯᱮ ᱪᱟᱞᱟᱜ, ᱱᱟᱸᱰᱮ ᱯᱮ ᱪᱟᱞᱟᱜ, ᱚᱠᱟ ᱨᱮᱜᱮ ᱥᱟᱹᱨᱤᱭᱟᱜ ᱵᱟᱯᱮ ᱧᱟᱢ ᱫᱟᱲᱮᱭᱟᱜᱼᱟ᱾ ᱥᱚᱱᱚᱛ ᱵᱟᱭᱵᱮᱞ ᱯᱩᱛᱷᱤ ᱯᱟᱲᱦᱟᱣ ᱯᱮ, ᱥᱟᱹᱨᱤᱭᱟᱜ ᱯᱮ ᱧᱟᱢᱟ᱾ ᱥᱚᱱᱚᱛ ᱵᱟᱭᱵᱮᱞ ᱯᱩᱛᱷᱤ ᱯᱟᱲᱦᱟᱣ ᱯᱮ, ᱥᱟᱹᱨᱤᱭᱟᱜ ᱯᱮ ᱧᱟᱢᱟ᱾ ᱛᱮᱦᱮᱧ ᱟᱵᱚᱣᱟᱜ ᱜᱤᱨᱡᱟᱹ ᱠᱟᱹᱞᱤᱥᱤᱭᱟᱹ ᱠᱚᱨᱮ ᱦᱚᱸ ᱱᱚᱣᱟ ᱠᱚ ᱠᱟᱛᱷᱟ ᱠᱚ ᱞᱟᱹᱭ ᱟᱵᱚᱱ ᱠᱟᱱ ᱜᱮᱭᱟ, ᱢᱮᱱᱠᱷᱟᱱ ᱩᱱᱟᱹᱜ ᱢᱚᱡᱽ ᱛᱮ ᱵᱟᱵᱚᱱ ᱜᱟᱱᱰᱚᱱ ᱫᱟᱲᱮᱭᱟᱜ ᱠᱟᱱᱟ ᱥᱮ ᱵᱟᱵᱚᱱ ᱵᱟᱰᱟᱭ ᱫᱟᱲᱮᱭᱟᱜ ᱠᱟᱱᱟ᱾ ᱟᱯᱮᱭᱟᱜ ᱚᱲᱟᱜ ᱨᱮ ᱚᱞᱚᱜ ᱯᱟᱲᱦᱟᱜ ᱦᱚᱲ ᱢᱮᱱᱟᱜ ᱯᱮ ᱠᱷᱟᱱ, ᱯᱟᱲᱦᱟᱣ ᱯᱮ ᱟᱨ ᱜᱟᱱᱰᱚᱱ ᱯᱮ, ᱟᱨ ᱟᱯᱮᱭᱟᱜ ᱜᱷᱟᱨᱚᱸᱡᱽ ᱨᱮᱜᱮ ᱯᱨᱚᱵᱷᱩ ᱡᱤᱥᱩ ᱢᱟᱹᱥᱤ ᱦᱟᱹᱡᱤᱨ ᱟᱠᱟᱱ ᱢᱮᱱᱟᱭᱟ᱾ ᱟᱯᱮᱭᱟᱜ ᱜᱷᱟᱨᱚᱸᱡᱽ ᱨᱮᱜᱮ ᱵᱷᱚᱠᱛᱤ ᱥᱟᱞᱟᱜ ᱛᱮ ᱵᱤᱱᱛᱤᱭ ᱯᱮ᱾ ᱪᱮᱫᱟᱜ ᱥᱚᱱᱚᱛ ᱵᱟᱭᱵᱮᱞ ᱯᱩᱛᱷᱤ ᱨᱮ ᱥᱟᱯᱷᱟ ᱛᱮ ᱢᱮᱱᱮᱫ ᱠᱟᱱᱟ, ᱥᱚᱱᱚᱛ ᱢᱟᱹᱛᱤ ᱚᱞ ᱠᱟ ᱵᱷᱟᱜᱮ ᱥᱚᱢᱵᱟᱫ ᱨᱮ ᱥᱟᱯᱷᱟ ᱛᱮ ᱢᱮᱱᱮᱫ ᱠᱟᱱᱟ, 18 ᱚᱫᱷᱭᱟᱭ ᱨᱮᱭᱟᱜ 18 ᱠᱷᱚᱱ 19, 20 ᱨᱮ ᱢᱮᱱᱫᱟ, ᱫᱷᱟᱹᱨᱛᱤ ᱨᱮ ᱡᱟᱦᱟᱸ ᱨᱮᱜᱮ ᱟᱯᱮ ᱡᱟᱦᱟᱱᱟᱜ ᱯᱮ ᱛᱚᱞᱟ, ᱥᱮᱨᱢᱟ ᱨᱮᱦᱚᱸ ᱛᱚᱞ ᱠᱟᱱ ᱛᱟᱦᱮᱱᱟ᱾ ᱟᱨ ᱢᱮᱱᱮᱫ ᱠᱟᱱᱟ, ᱫᱷᱟᱹᱨᱛᱤ ᱨᱮ ᱡᱟᱦᱟᱸ ᱨᱮᱜᱮ ᱵᱟᱨ ᱦᱚᱲ ᱢᱤᱫ ᱢᱚᱱ ᱠᱟᱛᱮ ᱠᱤᱱ ᱠᱚᱭᱮᱜ ᱠᱟᱱᱟ, ᱥᱮᱨᱢᱟ ᱨᱮᱱ ᱵᱟᱵᱟ ᱩᱱᱠᱤᱱᱟᱜ ᱠᱚᱭ ᱟᱸᱡᱚᱢ ᱮᱫᱟ᱾ ᱚᱠᱟᱨᱮ ᱤᱧ ᱧᱩᱛᱩᱢ ᱛᱮ ᱵᱟᱨ ᱥᱮ ᱯᱮ ᱦᱚᱲ ᱠᱚ ᱡᱟᱣᱨᱟᱜ ᱠᱟᱱᱟ, ᱚᱸᱰᱮ ᱤᱧ ᱩᱱᱠᱩ ᱛᱩᱞᱩᱡ ᱤᱧ ᱛᱟᱦᱮᱱ ᱠᱟᱱᱟ᱾ ᱟᱨ ᱥᱟᱹᱨᱤᱜᱮ ᱜᱷᱟᱨᱚᱸᱡᱽ ᱨᱮ ᱵᱟᱨ ᱯᱮ ᱦᱚᱲ ᱡᱟᱹᱨᱩᱲ ᱜᱮᱵᱚᱱ ᱛᱟᱦᱮᱱ ᱠᱟᱱᱟ᱾ ᱛᱚᱵᱮ ᱫᱮᱞᱟ, ᱱᱚᱣᱟ ᱵᱷᱤᱰᱤᱭᱳ ᱨᱮᱫᱚ ᱡᱚᱛᱚ ᱠᱷᱚᱡ ᱢᱟᱲᱟᱝ ᱨᱮ ᱟᱵᱚᱧ ᱵᱟᱰᱟᱭ ᱦᱚᱪᱚᱭᱮᱫ ᱵᱚᱱᱟ, ᱡᱚᱛᱚ ᱠᱷᱚᱡ ᱢᱟᱲᱟᱝ ᱨᱮᱫᱚ ᱱᱚᱣᱟ ᱞᱟᱹᱜᱤᱫ ᱤᱧ ᱵᱟᱰᱟᱭ ᱦᱚᱪᱚ ᱵᱚᱱᱟ, ᱵᱚᱞᱮ ᱠᱟᱴᱷᱟ ᱦᱩᱸᱰᱟᱹᱨ, ᱠᱟᱴᱷᱟ ᱦᱩᱸᱰᱟᱹᱨ ᱨᱮ ᱚᱠᱚᱭ ᱠᱟᱱᱟ? ᱠᱟᱴᱷᱟ ᱦᱩᱸᱰᱟᱹᱨ ᱨᱮ ᱚᱠᱚᱭ ᱠᱟᱱᱟ? ᱛᱚᱵᱮ ᱟᱯᱮ ᱯᱮ ᱧᱮᱞᱮᱫ ᱠᱟᱱ ᱡᱚᱛᱚ ᱤᱧ ᱥᱮᱫ ᱠᱷᱚᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ᱾ ᱱᱚᱣᱟ ᱫᱚ ᱟᱞᱚ ᱯᱮ ᱦᱤᱲᱤᱧᱟ᱾ ᱥᱟᱹᱨᱤ ᱠᱟᱛᱷᱟ ᱠᱟᱱᱟ, ᱱᱚᱣᱟ ᱫᱚ ᱟᱞᱚ ᱯᱮ ᱦᱤᱲᱤᱧᱟ᱾ ᱤᱧ ᱟᱯᱮ ᱞᱟᱹᱜᱤᱫ ᱡᱟᱣᱜᱤᱧ ᱵᱤᱱᱛᱤᱭᱟ, ᱟᱯᱮ ᱡᱟᱦᱟᱱᱟᱜ ᱠᱚᱥᱴᱚ ᱨᱮ ᱢᱮᱱᱟᱜ ᱯᱮᱭᱟ, ᱱᱚᱣᱟ ᱱᱚᱢᱵᱚᱨ ᱨᱮ ᱠᱚᱞ ᱯᱮ, ᱱᱚᱣᱟ ᱱᱚᱢᱵᱚᱨ ᱨᱮ ᱠᱚᱞ ᱯᱮ, ᱱᱚᱣᱟ ᱡᱟᱦᱟᱸ ᱯᱮ ᱧᱟᱢᱟ ᱱᱚᱣᱟ ᱵᱷᱤᱰᱤᱭᱳ ᱨᱮ, ᱚᱱᱟ ᱱᱚᱢᱵᱚᱨ ᱨᱮ ᱠᱚᱞ ᱯᱮ ᱟᱨ ᱞᱟᱹᱭᱟᱹᱧ ᱯᱮ᱾ ᱤᱧ ᱟᱯᱮ ᱥᱚᱱᱚᱛ ᱵᱟᱭᱵᱮᱞ ᱨᱮᱭᱟᱜ ᱢᱤᱢᱤᱫ ᱣᱟᱪᱚᱱ ᱠᱚ ᱥᱟᱶᱛᱮ ᱟᱯᱮ ᱵᱟᱧᱪᱟᱣ ᱨᱮᱭᱟᱜ ᱰᱟᱦᱟᱨ ᱟᱨ ᱡᱤᱭᱚᱱ ᱰᱟᱦᱟᱨ ᱨᱮᱭᱟᱜ ᱢᱤᱫᱴᱮᱱ ᱠᱟᱛᱷᱟ ᱠᱚᱧ ᱞᱟᱹᱭ ᱟᱯᱮᱭᱟ᱾ ᱮᱴᱟᱜᱟᱜ ᱫᱚ ᱪᱮᱫ ᱦᱚᱸ ᱵᱟᱹᱧ ᱢᱮᱱ ᱫᱟᱲᱮᱭᱟᱜᱼᱟ᱾ ᱤᱧ ᱚᱠᱟ ᱯᱨᱚᱵᱷᱩᱭ ᱵᱟᱰᱟᱭ ᱦᱚᱪᱚ ᱠᱟᱹᱫᱤᱧ, ᱚᱠᱟᱭ ᱩᱥᱠᱩᱨ ᱠᱟᱹᱫᱤᱧ, ᱚᱱᱟᱜᱮ ᱟᱯᱮᱧ ᱵᱟᱰᱟᱭ ᱦᱚᱪᱚ ᱯᱮᱭᱟ᱾ ᱛᱮᱦᱮᱧ ᱮᱠᱮᱱ ᱮᱲᱮ ᱱᱚᱵᱤ ᱢᱮᱱᱟᱜ ᱠᱚᱣᱟ ᱱᱚᱣᱟ ᱫᱷᱟᱹᱨᱛᱤ ᱨᱮ᱾ ᱪᱮᱫᱟᱜ ᱡᱮ ᱯᱨᱚᱵᱷᱩ ᱡᱤᱥᱩ ᱠᱷᱨᱤᱥᱴ ᱮ ᱥᱚᱫᱚᱨᱮᱫ ᱠᱟᱱᱟ, ᱤᱧ ᱫᱚ ᱵᱟᱹᱧ ᱥᱚᱫᱚᱨ ᱮᱫᱟ, ᱯᱨᱚᱵᱷᱩ ᱡᱤᱥᱩ ᱠᱷᱨᱤᱥᱴ ᱟᱵᱚᱨᱮᱱ ᱵᱟᱵᱟᱧᱪᱚᱜ ᱮ ᱥᱚᱫᱚᱨᱮᱫ ᱠᱟᱱᱟ᱾ ᱟᱨ ᱚᱱᱟ ᱤᱭᱟᱹᱛᱮ ᱛᱮᱦᱮᱧ ᱟᱵᱚ ᱛᱟᱞᱟᱨᱮ ᱵᱷᱤᱱᱟ ᱵᱷᱤᱱᱤ, ᱨᱮᱴᱷᱟ ᱨᱮᱴᱷᱤ, ᱞᱟᱹᱲᱦᱟᱹᱭ ᱡᱷᱟᱜᱽᱲᱟ, ᱵᱮᱥᱩᱞᱩᱠ ᱡᱟᱱᱟᱢᱚᱜ ᱠᱟᱱᱟ ᱮᱲᱮ ᱱᱟᱹᱵᱤ ᱦᱚᱛᱮ ᱛᱮ᱾ ᱟᱨ ᱵᱟᱝᱠᱷᱟᱱ ᱟᱵᱚ ᱛᱟᱞᱟᱨᱮ ᱥᱩᱞᱩᱠ ᱟᱨ ᱥᱩᱯᱩᱞᱩᱠ ᱵᱚᱱ ᱛᱟᱦᱮᱸ ᱠᱚᱜᱼᱟ, ᱠᱟᱹᱞᱤᱥᱤ ᱨᱮ ᱢᱚᱡᱽ ᱱᱟᱯᱟᱭ ᱛᱮᱵᱚᱱ ᱜᱤᱨᱡᱟᱹ ᱠᱚᱜᱼᱟ, ᱥᱟᱠᱨᱟᱢᱮᱱᱴ ᱟᱹᱰᱤ ᱢᱚᱡᱽ ᱛᱮ ᱱᱟᱯᱟᱭ ᱛᱮᱵᱚᱱ ᱟᱛᱟᱝ ᱫᱟᱨᱟᱢ ᱠᱮᱭᱟ᱾ ᱟᱵᱚ ᱚᱱᱛᱚᱨ ᱨᱮ ᱯᱨᱚᱵᱷᱩ ᱥᱟᱠᱨᱟᱢᱮᱱᱴ ᱦᱚᱛᱮ ᱛᱮᱵᱚᱱ ᱟᱛᱟᱝ ᱠᱮᱭᱟ᱾ ᱪᱮᱫᱟᱜ ᱡᱮ ᱥᱟᱠᱨᱟᱢᱮᱱᱴ ᱫᱚ ᱢᱤᱫᱴᱮᱱ ᱥᱚᱱᱚᱛᱟᱜ ᱠᱟᱱᱟ, ᱟᱨ ᱚᱱᱟ ᱫᱚ ᱯᱨᱚᱵᱷᱩ ᱡᱤᱥᱩ ᱠᱷᱨᱤᱥᱴ ᱠᱟᱱᱟᱭ᱾ ᱯᱤᱴᱷᱟᱹ ᱟᱨ ᱫᱟᱜ ᱨᱟᱥᱟ ᱪᱷᱤᱱ ᱛᱮ ᱩᱱᱤ ᱵᱚᱱ ᱟᱛᱟᱝ ᱫᱮᱭᱟ᱾ ᱛᱮᱦᱮᱧ ᱯᱤᱴᱷᱟᱹ ᱟᱨ ᱫᱟᱜ ᱨᱟᱥᱟ ᱪᱷᱤᱱ ᱛᱮ ᱡᱤᱥᱩ ᱵᱚᱱ ᱟᱛᱟᱝ ᱫᱮ ᱠᱟᱱᱟ, ᱢᱮᱱᱠᱷᱟᱱ ᱚᱱᱛᱚᱨ ᱛᱮᱫᱚ ᱵᱟᱝ᱾ ᱚᱱᱟ ᱫᱚ ᱢᱤᱫᱴᱮᱱ ᱦᱚᱲ ᱴᱷᱮᱱ ᱧᱮᱞ ᱦᱚᱪᱚ ᱞᱟᱹᱜᱤᱫ, ᱠᱟᱹᱞᱤᱥᱤᱭᱟᱹ ᱨᱮ ᱧᱮᱞ ᱦᱚᱪᱚ ᱞᱟᱹᱜᱤᱫ, ᱯᱷᱟᱫᱚᱨ ᱴᱷᱮᱱ ᱧᱮᱞ ᱦᱚᱪᱚ ᱞᱟᱹᱜᱤᱫ, ᱟᱵᱚᱨᱮᱱ ᱫᱷᱚᱨᱚᱢ ᱟᱹᱭᱩᱨ ᱠᱚᱴᱷᱮᱱ ᱧᱮᱞ ᱦᱚᱪᱚ ᱞᱟᱹᱜᱤᱫ ᱡᱮ ᱤᱧ ᱫᱚ ᱠᱩᱢᱟᱹᱱᱤᱭᱟᱹᱧ ᱡᱚᱢ ᱮᱫᱟ᱾ ᱪᱮᱫ ᱠᱩᱢᱟᱹᱱᱤᱭᱟᱹᱢ ᱡᱚᱢ ᱮᱫᱟ? ᱢᱮᱱᱠᱷᱟᱱ ᱱᱚᱣᱟ ᱫᱚ ᱟᱢ ᱞᱟᱹᱜᱤᱫ ᱟᱹᱣᱲᱤᱭᱟᱜ ᱜᱮᱭᱟ᱾ ᱪᱮᱫᱟᱜ? ᱟᱢ ᱮᱲᱮ ᱱᱟᱹᱵᱤ ᱨᱮ ᱵᱷᱚᱨᱥᱟ ᱢᱮᱱᱟᱢᱟ᱾ ᱠᱟᱴᱟᱣ ᱦᱚᱪᱚ ᱨᱮ, ᱪᱷᱟᱴᱟᱣ ᱦᱚᱪᱚ ᱨᱮ, ᱪᱮᱫ ᱠᱚᱪᱚ ᱮᱢᱟᱱ ᱛᱮᱭᱟᱜ᱾ ᱟᱫᱚ ᱛᱚᱵᱮ ᱫᱮᱞᱟ ᱱᱚᱣᱟ ᱥᱚᱱᱚᱛ ᱵᱟᱭᱵᱮᱞ ᱯᱩᱛᱷᱤ ᱨᱮᱭᱟᱜ ᱠᱟᱛᱷᱟ ᱵᱚᱱ ᱟᱸᱡᱚᱢ ᱠᱟᱜ ᱞᱮᱜᱮ᱾ ᱥᱚᱱᱚᱛ ᱢᱚᱛᱤ ᱚᱞ ᱠᱟ ᱵᱷᱟᱜᱤ ᱥᱚᱢᱵᱟᱫ 7 ᱚᱫᱷᱭᱟᱭ ᱨᱮᱭᱟᱜ 15 ᱠᱟᱹᱞᱤ ᱨᱮ ᱯᱨᱚᱵᱷᱩ ᱡᱤᱥᱩ ᱠᱷᱨᱤᱥᱴ ᱮ ᱢᱮᱱᱫᱟ, ᱮᱲᱮ ᱱᱟᱹᱵᱤ ᱠᱚ ᱠᱷᱚᱱ ᱢᱮᱱ ᱥᱚᱱᱛᱚᱨᱚᱜ ᱯᱮ᱾ ᱚᱱᱮ ᱚᱠᱚᱭ ᱫᱚ ᱟᱯᱮ ᱴᱷᱮᱱ ᱵᱷᱤᱰᱤ ᱵᱷᱮᱥ ᱛᱮᱠᱚ ᱦᱤᱡᱩᱜ ᱠᱟᱱ, ᱢᱮᱱᱠᱷᱟᱱ ᱵᱷᱤᱛᱨᱤ ᱨᱮᱫᱚ ᱠᱚ ᱠᱟᱴᱷᱟ ᱦᱩᱸᱰᱟᱹᱨ ᱠᱟᱱᱟ᱾ ᱱᱩᱠᱩ ᱫᱚ ᱟᱠᱚᱣᱟᱜ ᱡᱚ ᱛᱮᱜᱮ ᱯᱮ ᱩᱨᱩᱢ ᱠᱚᱣᱟ᱾ ᱪᱮᱫ? ᱦᱚᱲ ᱠᱚᱫᱚ ᱡᱟᱹᱱᱩᱢ ᱡᱷᱟᱹᱣᱟᱹ ᱠᱷᱚᱱ ᱫᱟᱜ ᱡᱚ ᱥᱮ ᱟᱴᱠᱩᱴᱤ ᱠᱷᱚᱱ ᱞᱚᱣᱟ ᱠᱚ ᱜᱚᱫ ᱡᱟᱣᱨᱟ ᱠᱮᱭᱟ? ᱯᱨᱚᱵᱷᱩᱣᱟᱜ ᱠᱟᱛᱷᱟ ᱤᱥᱥᱚᱨ ᱥᱟᱨᱦᱟᱜ ᱢᱟ᱾ ᱱᱚᱣᱟ ᱠᱟᱛᱷᱟᱭ ᱢᱮᱱᱮᱫ ᱠᱟᱱᱟ᱾ ᱯᱨᱚᱵᱷᱩ ᱡᱤᱥᱩ ᱠᱷᱨᱤᱥᱴ ᱢᱮᱱᱫᱟ, ᱚᱱᱟ ᱫᱟᱨᱮ ᱛᱮᱜᱮ ᱯᱮ ᱯᱟᱦᱪᱟᱱ ᱠᱚᱣᱟ᱾ ᱠᱟᱴᱷᱟ ᱦᱩᱸᱰᱟᱹᱨ ᱠᱚ ᱪᱮᱫ ᱞᱮᱠᱟ? ᱟᱵᱚ ᱡᱩᱫᱤ ᱵᱟᱵᱚᱱ ᱯᱟᱦᱪᱟᱱ ᱫᱟᱲᱮ ᱠᱚ ᱠᱟᱱᱟ, ᱠᱷᱨᱤᱥᱴᱟᱱ ᱡᱤᱱᱫᱜᱤ ᱨᱮ ᱟᱵᱚ ᱵᱟᱵᱚᱱ ᱡᱤᱣᱮᱫ ᱫᱟᱲᱮᱭᱟᱜᱼᱟ᱾ ᱟᱵᱚ ᱮᱲᱮ ᱱᱟᱹᱵᱤ ᱵᱟᱵᱚᱱ ᱯᱟᱦᱪᱟᱱ ᱫᱟᱲᱮ ᱠᱚᱣᱟ, ᱟᱵᱚ ᱤᱥᱟᱹᱭ ᱡᱤᱱᱫᱜᱤ ᱫᱚ ᱵᱟᱵᱚᱱ ᱡᱤᱣᱮᱫ ᱫᱟᱲᱮᱭᱟᱜᱼᱟ᱾ ᱥᱟᱯᱷᱟ ᱠᱟᱛᱷᱟ ᱠᱟᱱᱟ᱾ ᱟᱫᱚ ᱚᱱᱟ ᱤᱭᱟᱹᱛᱮ ᱛᱮᱦᱮᱧ ᱫᱚ ᱥᱮᱥᱟᱱ ᱫᱤᱱ ᱨᱮᱜᱮ ᱟᱵᱚ ᱢᱮᱱᱟᱜ ᱵᱚᱱᱟ᱾ ᱪᱮᱫᱟᱜ ᱡᱮ ᱵᱟᱭᱵᱮᱞ ᱯᱩᱛᱷᱤᱭᱮ ᱞᱟᱹᱭ ᱥᱚᱫᱚᱨᱮᱫ ᱠᱟᱱᱟ, ᱥᱚᱱᱚᱛ ᱢᱟᱹᱛᱤ ᱚᱞ ᱟᱠᱟᱫ ᱵᱷᱟᱜᱮ ᱥᱚᱢᱵᱟᱫ ᱜᱮ ᱟᱵᱚ 24 ᱚᱫᱷᱭᱟᱭ ᱨᱮ ᱟᱵᱚ ᱵᱚᱱ ᱧᱮᱞ ᱞᱮᱠᱷᱟᱱ, 24 ᱚᱫᱷᱭᱟᱭ ᱨᱮᱭᱟᱜ 11 ᱟᱨ 12 ᱠᱟᱹᱞᱤ ᱨᱮ ᱱᱚᱰᱮ ᱦᱚᱸ ᱚᱱᱠᱟ ᱜᱮ ᱥᱟᱯᱷᱟ ᱛᱮ ᱢᱮᱱᱮᱫ ᱠᱟᱱᱟ, ᱟᱭᱢᱟ ᱮᱲᱮ ᱱᱟᱹᱵᱤ ᱠᱚ ᱩᱯᱮᱞᱚᱜᱼᱟ᱾ ᱟᱭᱢᱟ ᱮᱲᱮ ᱱᱟᱹᱵᱤ ᱠᱚ ᱩᱯᱮᱞᱚᱜᱼᱟ, ᱛᱷᱚᱲᱟ ᱜᱟᱱ ᱫᱚ ᱵᱟᱭ ᱢᱮᱱᱫᱟ, ᱟᱭᱢᱟ ᱮᱲᱮ ᱱᱟᱹᱵᱤ ᱠᱚ ᱩᱯᱮᱞᱚᱜᱼᱟ ᱟᱨ ᱟᱭᱢᱟ ᱦᱚᱲ ᱠᱚ ᱟᱹᱰᱤᱡ ᱠᱚᱣᱟ᱾ ᱟᱭᱢᱟ ᱦᱚᱲ ᱠᱚ ᱟᱹᱰᱤᱡ ᱠᱚᱣᱟ, ᱛᱷᱚᱲᱟ ᱜᱟᱱ ᱦᱚᱲ ᱫᱚ ᱵᱟᱝ᱾ ᱛᱤᱦᱤᱧ ᱥᱩᱵᱩᱫ ᱥᱩᱵᱩᱫ ᱢᱟᱱᱣᱟ ᱟᱵᱚ ᱵᱚᱱ ᱧᱮᱞ ᱠᱚᱢᱟ, ᱢᱟᱱᱰᱩᱨ ᱛᱟᱞᱟᱨᱮ, ᱪᱷᱟᱢᱰᱟ ᱞᱟᱛᱟᱨ ᱛᱟᱞᱟᱨᱮ, ᱚᱠᱟ ᱠᱚ ᱪᱷᱟᱢᱰᱟ ᱠᱟᱜ ᱠᱟᱱᱟ, ᱥᱴᱮᱡᱽ ᱠᱚ ᱵᱮᱱᱟᱣ ᱠᱟᱜ ᱠᱟᱱᱟ, ᱵᱟᱲᱟᱭ ᱛᱮᱠᱚ ᱜᱷᱮᱨᱟ ᱠᱟᱜ ᱠᱟᱱᱟ, ᱟᱹᱰᱤ ᱩᱛᱟᱹᱨ ᱦᱚᱲ ᱠᱚ ᱡᱟᱣᱨᱟ ᱠᱚᱜ ᱠᱟᱱᱟ᱾ ᱟᱨ ᱵᱷᱩᱞᱟᱹᱣ ᱦᱚᱪᱚᱜ ᱠᱟᱱᱟ ᱵᱚᱱ᱾ ᱚᱱᱟᱛᱮ ᱱᱚᱰᱮ ᱢᱮᱱᱮᱫ ᱠᱟᱱᱟ 12 ᱨᱮ, ᱟᱨ ᱵᱮᱫᱷᱚᱨᱚᱢ ᱰᱷᱮᱨᱚᱜᱼᱟ᱾ ᱵᱮᱫᱷᱚᱨᱚᱢ ᱰᱷᱮᱨᱚᱜ ᱤᱭᱟᱹᱛᱮ ᱟᱭᱢᱟ ᱦᱚᱲ ᱠᱚᱣᱟᱜ ᱫᱩᱞᱟᱹᱲ ᱫᱚ ᱨᱮᱭᱟᱲᱚᱜ᱾ ᱵᱮᱫᱷᱚᱨᱚᱢ ᱰᱷᱮᱨᱚᱜ ᱤᱭᱟᱹᱛᱮ ᱟᱭᱢᱟ ᱦᱚᱲ ᱠᱚᱣᱟᱜ ᱫᱩᱞᱟᱹᱲ ᱨᱮᱭᱟᱲᱚᱜ᱾ ᱟᱫᱚ ᱪᱮᱫ ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ ᱟᱵᱚ? ᱱᱚᱣᱟ ᱟᱵᱚ ᱵᱩᱡᱷᱟᱹᱣ ᱡᱟᱹᱨᱩᱲᱟ᱾ ᱛᱮᱦᱮᱧ ᱚᱱᱟᱛᱮ ᱟᱛᱳ ᱴᱚᱞᱟ ᱨᱮ ᱴᱚᱞᱟ ᱠᱟᱹᱞᱤᱥᱤᱭᱟᱹ ᱵᱤᱱᱛᱤ ᱵᱟᱹᱱᱩᱜᱼᱟ, ᱜᱷᱟᱨᱚᱸᱡᱽ ᱵᱤᱱᱛᱤ ᱵᱟᱹᱱᱩᱜᱼᱟ᱾ ᱛᱮᱦᱮᱧ ᱟᱢ ᱚᱠᱟᱨᱮᱢ ᱪᱟᱞᱟᱜ ᱠᱟᱱᱟ, ᱚᱸᱰᱮ ᱪᱟᱞᱟᱜ ᱢᱮ, ᱚᱸᱰᱮ ᱠᱷᱚᱡ ᱵᱩᱜᱤ ᱧᱟᱢ ᱠᱟᱛᱮ ᱦᱤᱡᱩᱜ ᱢᱮ᱾ ᱛᱮᱦᱮᱧ ᱟᱵᱚ ᱛᱟᱞᱟᱨᱮ ᱦᱮᱞᱢᱮᱞ ᱥᱩᱞᱩᱠ ᱫᱩᱞᱟᱹᱲ ᱵᱟᱹᱱᱩᱜ ᱠᱷᱟᱱ, ᱟᱵᱚᱨᱮ ᱱᱚᱣᱟ ᱠᱟᱛᱷᱟᱭ ᱢᱮᱱᱮᱫ ᱞᱮᱠᱟ ᱵᱚᱞᱮ ᱟᱭᱢᱟ ᱦᱚᱲ ᱠᱚᱣᱟᱜ ᱫᱩᱞᱟᱹᱲ ᱫᱚ ᱨᱮᱭᱟᱲᱚᱜᱼᱟ᱾ ᱟᱵᱚᱨᱮ ᱫᱟᱭᱟ ᱢᱟᱭᱟ ᱠᱚᱢᱚᱜᱚᱜᱼᱟ᱾ ᱫᱟᱭᱟ ᱢᱟᱭᱟ ᱠᱚᱢ ᱞᱮᱱᱠᱷᱟᱱ ᱟᱵᱚ ᱫᱚ ᱵᱟᱧᱪᱟᱣ ᱰᱟᱦᱟᱨ ᱠᱷᱚᱱ ᱵᱚᱱ ᱵᱟᱹᱲᱤᱡ ᱰᱟᱦᱟᱨ ᱛᱮᱵᱚᱱ ᱢᱚᱦᱰᱟᱜᱼᱟ᱾ ᱪᱮᱫᱟᱜ ᱡᱮ ᱞᱟᱦᱟ ᱥᱮᱫ ᱮ ᱢᱮᱱᱫᱟ 13 ᱨᱮ, ᱢᱮᱱᱠᱷᱟᱱ ᱚᱠᱚᱭ ᱢᱩᱪᱟᱹᱫ ᱦᱟᱹᱵᱤᱡ ᱛᱤᱸᱜᱩ ᱠᱮᱴᱮᱡ ᱟᱠᱟᱱᱮ ᱛᱟᱦᱮᱱᱟ, ᱢᱩᱪᱟᱹᱫ ᱦᱟᱹᱵᱤᱡ ᱚᱠᱚᱭ ᱥᱚᱱᱚᱛ ᱵᱟᱭᱵᱮᱞ ᱠᱟᱛᱷᱟ ᱨᱮ ᱯᱟᱹᱛᱭᱟᱹᱣ ᱟᱠᱟᱱᱮ ᱛᱟᱦᱮᱱᱟ, ᱩᱱᱤ ᱦᱚᱲ ᱫᱚᱭ ᱵᱟᱧᱪᱟᱜᱼᱟ᱾ ᱥᱟᱯᱷᱟ ᱠᱟᱛᱷᱟ ᱠᱟᱱᱟ, ᱩᱱᱤ ᱦᱚᱲᱮ ᱵᱟᱧᱪᱟᱜᱼᱟ᱾ ᱛᱚᱵᱮ ᱛᱮᱦᱮᱧ ᱟᱢ ᱥᱚᱱᱚᱛ ᱵᱟᱭᱵᱮᱞ ᱯᱩᱛᱷᱤ ᱨᱮ ᱢᱩᱪᱟᱹᱫ ᱦᱟᱹᱵᱤᱡ ᱵᱤᱥᱣᱟᱹᱥ ᱟᱢᱮᱢ ᱴᱮᱦᱟᱴ ᱟᱠᱟᱱᱟ, ᱛᱚ ᱥᱟᱹᱨᱤᱜᱮ ᱟᱢᱮᱢ ᱵᱟᱧᱪᱟᱣ ᱜᱮᱭᱟ᱾ ᱟᱨ ᱵᱟᱝᱠᱷᱟᱱ ᱟᱢᱟᱜ ᱡᱤᱱᱫᱮᱜᱤ ᱨᱮ, ᱟᱢᱟᱜ ᱡᱤᱭᱚᱱ ᱨᱮᱫᱚ ᱟᱭᱢᱟ ᱞᱮᱠᱟᱱᱟᱜ ᱠᱚᱥᱴᱚ ᱛᱟᱦᱮᱱᱟ᱾ ᱟᱨ ᱚᱱᱟᱛᱮ ᱟᱯᱮ ᱥᱟᱱᱟᱢ ᱠᱚ ᱥᱚᱱᱚᱛ ᱵᱟᱭᱵᱮᱞ ᱯᱩᱛᱷᱤ ᱠᱷᱚᱱ ᱜᱮ ᱢᱤᱢᱤᱫ ᱵᱷᱟᱜᱮᱭᱟᱜ ᱤᱧ ᱵᱟᱰᱟᱭ ᱦᱚᱪᱚᱭᱮᱫ ᱵᱚᱱᱟ᱾ ᱟᱨ ᱟᱯᱮ ᱞᱟᱹᱜᱤᱫ ᱤᱧᱤᱧ ᱵᱤᱱᱛᱤᱭᱟ, ᱡᱟᱦᱟᱱᱟᱜ ᱫᱤᱠᱠᱟᱹᱛ ᱟᱨ ᱠᱚᱥᱴᱚ ᱯᱮ ᱵᱩᱡᱷᱟᱹᱣᱮᱫ ᱠᱟᱱᱟ, ᱛᱚᱵᱮ ᱠᱚᱢᱮᱱᱴ ᱨᱮ ᱵᱟᱰᱟᱭ ᱦᱚᱪᱚᱧ ᱯᱮ᱾ ᱞᱟᱭᱤᱠ ᱟᱨ ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱤᱧ ᱟᱯᱮ ᱥᱟᱱᱟᱢ ᱠᱚ ᱞᱟᱹᱜᱤᱫ ᱤᱧ ᱵᱤᱱᱛᱤᱭᱮᱫᱟ, ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞ ᱠᱮᱫᱟ, ᱤᱥᱚᱨ ᱵᱟᱵᱟ ᱟᱯᱮ ᱵᱷᱚᱨ ᱟᱯᱮ ᱢᱟ ᱟᱨ ᱡᱮᱢᱚᱱ ᱟᱯᱮ ᱥᱩᱞᱩᱠ ᱮᱢᱟ ᱯᱮ ᱠᱟᱱ᱾ ᱦᱤᱡᱩᱜ ᱠᱟᱱ ᱱᱮᱠᱥᱴ ᱵᱷᱤᱰᱤᱭᱳ ᱨᱮ ᱟᱯᱮ ᱥᱟᱱᱟᱢ ᱠᱚ ᱞᱟᱹᱜᱤᱫ ᱟᱨᱦᱚᱸ ᱱᱚᱝᱠᱟᱱᱟᱜ ᱵᱷᱤᱰᱤᱭᱳ ᱜᱤᱧ ᱟᱹᱜᱩᱭᱟ, ᱡᱮᱢᱚᱱ ᱟᱯᱮ ᱢᱤᱢᱤᱫ ᱠᱚᱧ ᱵᱟᱰᱟᱭ ᱦᱚᱪᱚ ᱫᱟᱲᱮᱭᱟᱯᱮ ᱡᱮ ᱪᱮᱫ ᱞᱮᱠᱟ ᱯᱨᱚᱵᱷᱩ ᱡᱤᱥᱩ ᱠᱷᱨᱤᱥᱴ ᱪᱮᱫ ᱞᱮᱠᱟᱛᱮ ᱟᱵᱚᱭᱮ ᱫᱩᱞᱟᱹᱲᱮᱫ ᱵᱚᱱᱟ ᱢᱮᱱᱛᱮ᱾ ᱢᱟ ᱛᱚᱵᱮ ᱠᱷᱟᱱ ᱡᱚᱛᱚ ᱠᱚ ᱡᱤᱥᱩ ᱢᱟᱨᱟᱝ᱾